ᱦᱮᱸ, ᱟᱫᱚ ᱩᱱᱤ ᱫᱤᱞᱤᱯ ᱥᱚᱨᱮᱱᱟᱜ ᱩᱫᱽᱫᱳᱜᱽ ᱛᱮᱜᱮ ᱢᱮᱱ ᱜᱟᱱᱚᱜᱼᱟ, ᱩᱱ ᱥᱚᱢᱚᱭ ᱨᱮᱱ ᱠᱤᱪᱷᱩ ᱠᱤᱪᱷᱩ ᱵᱩᱫᱽᱫᱷᱤᱡᱤᱵᱤ ᱠᱚ ᱛᱟᱦᱮᱸ ᱠᱟᱱᱟ, ᱚᱱᱟ ᱵᱷᱤᱛᱨᱤ ᱨᱮ ᱟᱵᱚ ᱵᱟᱸᱠᱩᱲᱟ ᱡᱮᱞᱟ ᱨᱮᱱ ᱢᱤᱫ ᱦᱚᱲᱮ ᱛᱟᱦᱮᱸ ᱠᱟᱱᱟ᱾ ᱩᱱᱤ ᱫᱚ ᱡᱟᱦᱟᱸᱭ ᱫᱚ ᱠᱟᱛᱷᱟ ᱵᱟᱹᱵᱩ ᱦᱚᱸᱠᱚ ᱢᱮᱛᱟᱭ ᱠᱟᱱᱟ, ᱨᱩᱯᱪᱟᱸᱫᱽ ᱦᱮᱢᱵᱨᱚᱢ᱾ ᱦᱮᱸ, ᱡᱟᱦᱟᱸ ᱫᱚ ᱢᱤᱫᱴᱮᱱ ᱦᱚᱲ ᱥᱟᱦᱤᱛᱛᱚ ᱨᱮᱱ ᱥᱮᱨᱟ ᱠᱟᱹᱦᱱᱤᱠᱟᱨ ᱠᱟᱱᱟᱭ᱾ ᱡᱮ ᱩᱱᱤ ᱦᱚᱸ ᱚᱱᱟᱨᱮ ᱡᱚᱯᱲᱟᱣ ᱛᱟᱦᱮᱸ ᱠᱟᱱᱟ᱾ ᱚᱱᱟ ᱫᱚ 76 ᱥᱟᱞ ᱨᱮ᱾ 1976? ᱚᱸᱰᱮ ᱜᱮ ᱯᱟᱹᱦᱤᱞ, ᱦᱮᱸ, 1976, ᱚᱱᱟ ᱠᱳᱞᱠᱟᱛᱟ ᱨᱮᱜᱮ ᱯᱟᱹᱦᱤᱞ ᱩᱛᱟᱹᱨ ᱦᱩᱞ ᱢᱟᱦᱟ ᱫᱚ ᱢᱟᱱᱟᱣ᱾ ᱤᱱᱟᱹ ᱛᱟᱭᱚᱢ ᱟᱫᱚ ᱜᱚᱴᱟ ᱵᱷᱟᱨᱚᱛ ᱫᱤᱥᱚᱢ ᱦᱩᱞ ᱢᱟᱦᱟ ᱢᱟᱱᱟᱣ ᱫᱚ ᱰᱟᱢ ᱰᱟᱦᱮ᱾ ᱦᱳᱭ ᱱᱟ ᱛᱚ? ᱦᱮᱸ᱾ ᱟᱫᱚ ᱱᱤᱛᱚᱜ ᱱᱚᱜᱼᱚ ᱱᱟ ᱦᱩᱞ ᱢᱟᱦᱟ ᱟᱵᱚ ᱛᱮᱵᱚᱱ ᱢᱟᱱᱟᱣᱮᱫ ᱜᱮᱭᱟ, ᱦᱮᱸ ᱥᱮ ᱵᱟᱝ? ᱮᱴᱟᱜ ᱦᱚᱲ ᱱᱚᱣᱟ ᱡᱤᱱᱤᱥ ᱪᱮᱫ ᱞᱮᱠᱟ ᱠᱚ ᱢᱟᱱᱟᱣ ᱮᱫᱟ, ᱱᱚᱣᱟ ᱠᱟᱹᱴᱤᱡ ᱟᱵᱚ ᱵᱚᱱ ᱵᱩᱡᱟ᱾ ᱦᱮᱸ᱾ ᱱᱚᱣᱟ ᱫᱚ ᱡᱚᱠᱷᱚᱱ ᱨᱟᱥᱴᱨᱚ ᱥᱚᱝᱜᱷᱚ ᱨᱮᱱ ᱢᱚᱦᱟᱥᱚᱪᱤᱵᱽ ᱵᱟᱱ ᱠᱤ ᱢᱩᱱ ᱮ ᱛᱟᱦᱮᱸ ᱠᱟᱱᱟ, ᱦᱮᱸ᱾ ᱡᱟᱦᱟᱸᱭ ᱫᱚ ᱫᱚᱠᱠᱷᱤᱱ ᱠᱳᱨᱤᱭᱟ ᱨᱮᱱ ᱦᱚᱲ ᱠᱟᱱᱟᱭ, ᱩᱱᱤ ᱢᱤᱫᱴᱮᱱ ᱚᱱᱟ ᱫᱚᱠᱠᱷᱤᱱ ᱠᱳᱨᱤᱭᱟ ᱨᱮᱱ ᱪᱮᱫ ᱵᱤᱵᱷᱟᱜᱽ ᱨᱮᱱ ᱪᱚ ᱢᱚᱱᱛᱨᱤᱭ ᱛᱟᱦᱮᱸ ᱠᱟᱱᱟ᱾ ᱛᱚᱵᱮ ᱥᱮ ᱡᱟᱭᱦᱳᱠ, ᱩᱱᱤ ᱫᱚ ᱨᱟᱥᱴᱨᱚ ᱥᱚᱝᱜᱷᱚ ᱨᱮᱱᱟᱜ ᱢᱚᱦᱟᱥᱚᱪᱤᱵᱽ ᱨᱮᱱᱟᱜ ᱫᱟᱭᱤᱛᱛᱚ ᱜᱚᱜ ᱟᱫᱮ ᱛᱟᱦᱮᱱᱟ᱾ ᱛᱚ ᱚᱱᱮ ᱩᱱ ᱥᱚᱢᱚᱭ ᱨᱮᱱᱟᱜ ᱠᱟᱛᱷᱟ, ᱡᱮ ᱦᱚᱸᱜᱼᱚ ᱱᱚᱣᱟ ᱤᱫᱤ ᱠᱟᱛᱮ, ᱦᱚᱸᱜᱼᱚ ᱱᱟ ᱡᱮ ᱥᱟᱱᱛᱟᱞ ᱨᱮᱵᱷᱩᱞᱩᱥᱚᱱ ᱤᱫᱤ ᱠᱟᱛᱮ, ᱦᱮᱸ, ᱚᱱᱟ ᱫᱚ ᱨᱟᱥᱴᱨᱚ ᱥᱚᱝᱜᱷᱚ ᱨᱮᱱᱟᱜ ᱢᱤᱫᱴᱮᱱ ᱡᱮᱱᱤᱵᱷᱟ ᱨᱮ ᱢᱤᱫᱴᱮᱱ ᱥᱚᱢᱢᱮᱞᱚᱱ ᱠᱚ ᱦᱚᱦᱚ ᱞᱮᱫᱟ᱾ ᱚᱱᱟ ᱥᱚᱢᱢᱮᱞᱚᱱ ᱨᱮ ᱱᱚᱣᱟ ᱦᱩᱞ ᱪᱮᱛᱟᱱ ᱨᱮᱠᱚ ᱟᱞᱳᱪᱚᱱᱟ᱾ ᱛᱚ ᱪᱮᱫ ᱠᱚ ᱚᱠᱚᱭ ᱵᱚᱠᱛᱟ ᱠᱚ ᱪᱮᱫ ᱠᱚᱠᱚ ᱢᱮᱱ ᱠᱟᱫᱟ, ᱩᱱᱟᱹᱜ ᱠᱤᱪᱷᱩ ᱵᱟᱰᱟᱭ ᱫᱚ ᱵᱟᱹᱱᱩᱜᱼᱟ᱾ ᱛᱚᱵᱮ ᱚᱱᱟ ᱨᱟᱥᱴᱨᱚ ᱥᱚᱝᱜᱷᱚ ᱨᱮᱱ ᱢᱚᱦᱟᱥᱚᱪᱤᱵᱽ ᱵᱟᱱ ᱠᱤ ᱢᱩᱱ ᱨᱮᱱᱟᱜ ᱢᱤᱫᱴᱮᱱ ᱜᱩᱨᱩᱛᱛᱚᱯᱩᱨᱱᱚ ᱠᱟᱛᱷᱟ, ᱚᱱᱟ ᱫᱚ ᱱᱚᱣᱟ ᱠᱟᱱᱟ ᱡᱮ ᱱᱚᱣᱟ ᱫᱚ ᱫᱷᱟᱹᱨᱛᱤ ᱨᱮᱱᱟᱜ ᱡᱚᱛᱚ ᱠᱷᱚᱱ ᱞᱟᱹᱴᱩ ᱜᱚᱱᱚ ᱟᱱᱫᱳᱞᱚᱱ᱾ ᱫᱷᱟᱹᱨᱛᱤ ᱨᱮᱱᱟᱜ ᱡᱚᱛᱚ ᱠᱷᱚᱱ ᱞᱟᱹᱴᱩ ᱜᱚᱱᱚ ᱟᱱᱫᱳᱞᱚᱱ ᱠᱟᱱᱟ᱾ ᱚᱱᱟ ᱫᱚ ᱵᱟᱱ ᱠᱤ ᱢᱩᱱᱟᱜ ᱠᱟᱛᱷᱟ ᱠᱟᱱᱟ᱾ ᱟᱫᱚ ᱨᱟᱥᱴᱨᱚ ᱥᱚᱝᱜᱷᱚ ᱨᱮᱱᱟᱜ ᱠᱟᱛᱷᱟᱭ ᱢᱮᱱ ᱞᱮᱫᱟ᱾ ᱦᱮᱸ, ᱨᱟᱥᱴᱨᱚ ᱥᱚᱝᱜᱷᱚ ᱨᱮᱱ ᱢᱚᱦᱟᱥᱚᱪᱤᱵᱽ᱾ ᱦᱮᱸ, ᱟᱫᱚ ᱵᱟᱱ ᱠᱤ ᱢᱩᱱ ᱫᱚ ᱟᱹᱫᱤᱵᱟᱹᱥᱤ ᱠᱟᱱ ᱜᱮᱭᱟᱭ᱾ ᱵᱟᱱ ᱠᱤ ᱢᱩᱱ, ᱦᱮᱸ, ᱵᱟᱱ, ᱦᱮᱸ᱾ ᱡᱟᱭᱦᱳᱠ, ᱚᱱᱟ ᱫᱚ ᱵᱟᱹᱧ ᱵᱟᱰᱟᱭ ᱛᱟᱭᱟ ᱡᱮ ᱪᱤᱞᱤ ᱦᱚᱲ ᱠᱟᱱᱟᱭ᱾ ᱩᱱᱤ ᱦᱚᱸ ᱵᱟᱱ ᱠᱤ ᱢᱩᱱ ᱫᱚ ᱟᱹᱫᱤᱵᱟᱹᱥᱤ ᱨᱮᱱ ᱠᱟᱱᱟᱭ᱾ ᱦᱮᱸ, ᱚᱱᱟ ᱫᱚᱧ ᱵᱟᱰᱟᱭᱟ ᱤᱧ᱾ ᱟᱪᱪᱷᱟ᱾ ᱚ, ᱛᱟᱦᱞᱮ ᱛᱚ ᱟᱹᱰᱤ ᱵᱷᱟᱞᱮ ᱠᱷᱚᱵᱚᱨ᱾ ᱟᱵᱚᱨᱮᱱ ᱢᱤᱫᱴᱮᱱ ᱦᱚᱲ, ᱦᱮᱸ, ᱟᱹᱫᱤᱵᱟᱹᱥᱤ ᱦᱚᱲ ᱨᱟᱥᱴᱨᱚ ᱥᱚᱝᱜᱷᱚ ᱨᱮᱱ ᱢᱚᱦᱟᱥᱚᱪᱤᱵᱽ, ᱱᱚᱣᱟ ᱦᱚᱸ ᱢᱤᱫᱴᱮᱱ ᱵᱟᱱ ᱠᱤ ᱢᱩᱱ ᱦᱚᱭᱛᱳᱢ ᱧᱮᱞ ᱠᱟᱫᱮ ᱠᱷᱟᱡ, ᱵᱟᱱ ᱠᱤ ᱢᱩᱱ ᱫᱚ ᱠᱟᱱᱟ ᱵᱮᱴᱮ ᱠᱷᱟᱴᱚᱭ ᱛᱟᱦᱮᱸ ᱞᱮᱱᱟ, ᱵᱮᱴᱮ 5 ᱯᱷᱩᱴ ᱠᱷᱚᱱ ᱵᱮᱥᱤ ᱠᱚᱢ ᱩᱪᱪᱚᱛᱟ᱾ ᱚ, ᱛᱟᱦᱞᱮ ᱛᱚ ᱟᱹᱰᱤ ᱠᱷᱟᱴᱚ ᱦᱚᱲ ᱠᱟᱱᱟᱭ᱾ ᱠᱟᱨᱩᱱ ᱫᱟᱜ, ᱦᱮᱸ, ᱠᱟᱨᱩᱱ ᱫᱟᱜ ᱦᱮᱸᱫᱮ ᱛᱟᱦᱮᱸ ᱞᱮᱱᱟ᱾ ᱟᱪᱪᱷᱟ, ᱫᱚᱢᱮ ᱦᱮᱸᱫᱮ᱾ ᱚ, ᱡᱟᱭᱦᱳᱠ, ᱚᱱᱟ ᱫᱚ ᱩᱱᱤᱭᱟᱜ ᱠᱟᱛᱷᱟ ᱠᱟᱱ ᱛᱟᱭᱟ᱾ ᱟᱫᱚ ᱩᱱ ᱞᱮᱠᱟ ᱛᱮᱜᱮ ᱚᱸᱰᱮ ᱥᱤᱫᱽᱫᱷᱟᱱᱛᱚ ᱢᱤᱫᱴᱮᱱ ᱠᱚ ᱜᱚᱴᱟ ᱞᱮᱫᱟ ᱡᱮ ᱨᱟᱥᱴᱨᱚ ᱥᱚᱝᱜᱷᱚ ᱨᱮᱱᱟᱜ ᱥᱚᱫᱚᱨ ᱫᱚᱯᱛᱚᱨ ᱨᱮ ᱦᱩᱞ ᱢᱟᱦᱟ ᱫᱚ ᱢᱟᱱᱟᱜ ᱜᱮᱭᱟ᱾ ᱚᱱᱟ ᱥᱟᱶᱛᱮ 184ᱴᱤ ᱫᱤᱥᱚᱢ, ᱡᱟᱦᱟᱸ ᱫᱚ ᱨᱟᱥᱴᱨᱚ ᱥᱚᱝᱜᱷᱚ ᱨᱮᱱ ᱥᱚᱫᱚᱥᱥᱚ ᱠᱟᱱᱟ ᱠᱚ ᱡᱟᱦᱟᱸᱭ, 184ᱴᱤ ᱫᱤᱥᱚᱢ ᱨᱮᱦᱚᱸ ᱦᱩᱞ ᱢᱟᱦᱟ ᱢᱟᱱᱟᱜ ᱠᱟᱱᱟ᱾ ᱚᱱᱟ ᱫᱚ ᱨᱟᱥᱴᱨᱚ ᱥᱚᱝᱜᱷᱚᱣᱟᱜ ᱜᱷᱳᱥᱚᱱᱟ ᱠᱟᱱᱟ᱾ ᱟᱫᱚ ᱱᱚᱣᱟ ᱠᱟᱛᱷᱟ ᱤᱧᱤᱧ ᱞᱟᱹᱭ ᱞᱟᱹᱜᱤᱫᱚᱜ ᱠᱟᱱᱟ, ᱛᱮᱦᱮᱧ 30ᱥᱟ ᱡᱩᱱ ᱥᱤᱫᱩ ᱠᱟᱹᱱᱦᱩ ᱟᱹᱭᱩᱨ ᱛᱮ ᱡᱟᱦᱟᱸ ᱦᱩᱞ ᱦᱩᱭ ᱞᱮᱱᱟ, ᱚᱱᱟ ᱫᱚ ᱢᱟᱱᱮ ᱫᱷᱟᱹᱨᱛᱤ ᱡᱟᱠᱟᱛ ᱨᱮᱱ ᱢᱟᱹᱱᱢᱤ ᱠᱚ ᱵᱟᱰᱟᱭ ᱠᱟᱱᱟ᱾ ᱚᱱᱟ ᱢᱤᱫᱴᱮᱱ ᱵᱷᱟᱞᱮ ᱠᱷᱚᱵᱚᱨ ᱠᱟᱱᱟ, ᱱᱚᱣᱟ ᱫᱚ ᱟᱵᱚᱣᱟᱜ ᱜᱮ ᱡᱤᱛᱠᱟᱹᱨ ᱦᱚᱸ ᱠᱟᱱᱟ᱾ ᱟᱫᱚ ᱱᱚᱣᱟ ᱥᱟᱶᱛᱮ ᱟᱨ ᱢᱤᱫᱴᱮᱱ ᱠᱷᱩᱵ ᱜᱩᱨᱩᱛᱛᱚᱯᱩᱨᱱᱚ ᱠᱟᱛᱷᱟ ᱢᱤᱫᱴᱮᱱ ᱤᱧ ᱞᱟᱹᱭ ᱟᱢ ᱠᱟᱱ ᱜᱮᱭᱟ᱾ ᱟᱹᱰᱤ ᱦᱚᱲ ᱵᱟᱝᱠᱚ ᱵᱟᱰᱟᱭᱟ, ᱟᱵᱚᱨᱮᱱ ᱵᱟᱢ ᱥᱮᱫ ᱨᱮᱱ ᱦᱚᱲ ᱦᱚᱸ ᱵᱟᱝᱠᱚ ᱵᱟᱰᱟᱭᱟ ᱱᱚᱣᱟ᱾ ᱤᱧ ᱫᱩᱧ ᱢᱮᱱᱟ, ᱵᱟᱢ ᱥᱮᱫ ᱨᱮᱱ ᱡᱚᱱᱢᱚ ᱫᱟᱛᱟ ᱫᱚ ᱠᱟᱱᱟ ᱠᱤᱱ ᱥᱤᱫᱩ ᱠᱟᱹᱱᱦᱩ᱾ ᱦᱟᱦᱟᱲᱟᱜ ᱟᱢ ᱠᱟᱛᱷᱟ ᱟᱸᱡᱚᱢ ᱠᱟᱛᱮ᱾ ᱵᱟᱢ ᱥᱮᱫᱟᱜ ᱡᱟᱦᱟᱸ ᱫᱚᱨᱥᱚᱱ, ᱦᱮᱸ, ᱵᱟᱢ ᱥᱮᱫᱟᱜ ᱫᱚᱨᱥᱚᱱ ᱫᱚ ᱪᱮᱫ ᱠᱟᱱᱟ? ᱡᱮ ᱟᱵᱚ ᱵᱷᱟᱨᱚᱛ ᱫᱤᱥᱚᱢ ᱨᱮᱱ ᱡᱟᱦᱟᱸᱭ ᱠᱚ ᱠᱟᱱᱟ ᱵᱚᱱ ᱢᱩᱞ ᱢᱟᱹᱱᱢᱤ, ᱦᱮᱸ ᱥᱮ ᱵᱟᱝ? ᱡᱮ ᱡᱟᱦᱟᱸᱭ ᱫᱚ ᱵᱟᱢᱵᱮ ᱴᱷᱮᱱ ᱟᱵᱚ ᱵᱚᱱ ᱵᱷᱚᱰᱚᱜ ᱨᱮᱰᱮᱫ ᱦᱚᱪᱚᱜ ᱠᱟᱱᱟ, ᱥᱮ ᱪᱚᱞᱟᱱ ᱦᱚᱪᱚᱜ ᱠᱟᱱᱟ ᱵᱚᱱ, ᱱᱟᱦᱟᱪᱟᱨ ᱦᱚᱪᱚᱜ ᱠᱟᱱᱟ ᱵᱚᱱ ᱦᱟᱡᱟᱨ ᱦᱟᱡᱟᱨ ᱵᱚᱪᱷᱚᱨ᱾ ᱛᱚ ᱩᱱᱠᱩ ᱢᱟᱹᱱᱢᱤ ᱴᱷᱮᱱ ᱠᱷᱚᱱ ᱟᱵᱚ ᱨᱟᱲᱟ ᱫᱩᱜᱩᱜ ᱦᱩᱭᱩᱜ ᱛᱟᱵᱚᱱᱟ, ᱱᱚᱣᱟ ᱫᱚ ᱵᱟᱢ ᱥᱮᱫᱟᱜ ᱫᱚᱨᱥᱚᱱ, ᱛᱟᱭ ᱛᱚ? ᱱᱚᱣᱟ ᱜᱮᱛᱚ ᱢᱩᱞ ᱫᱚᱨᱥᱚᱱ, ᱦᱮᱸ? ᱛᱟᱦᱞᱮ ᱱᱚᱣᱟ ᱫᱚᱨᱥᱚᱱ ᱫᱚ ᱥᱤᱫᱩ ᱠᱟᱹᱱᱦᱩ ᱛᱟᱹᱠᱤᱱ ᱢᱟᱲᱟᱝ ᱨᱮᱜᱮ ᱠᱤᱱ ᱚᱞ ᱠᱮᱫᱟ᱾ ᱚᱱᱟ ᱫᱚ 1855 ᱥᱟᱞ ᱞᱟᱦᱟ ᱨᱮᱜᱮ ᱠᱤᱱ ᱵᱩᱡᱽ ᱠᱟᱫᱟ᱾ ᱱᱚᱣᱟ ᱦᱚᱛᱮᱡ ᱛᱮ ᱥᱤᱫᱩᱣᱟᱜ ᱢᱤᱫᱴᱮᱱ ᱠᱟᱛᱷᱟ ᱦᱚᱸ ᱢᱮᱱᱟᱜ ᱟᱠᱟᱫ ᱛᱟᱭᱟ, ᱡᱮ ᱩᱱᱤ ᱢᱮᱱᱫᱟᱭ, ᱥᱤᱫᱩᱭ ᱢᱮᱱᱫᱟ ᱡᱮ ᱟᱵᱚ ᱠᱚ ᱡᱩᱫᱤ, ᱦᱮᱸ, ᱟᱵᱚ ᱠᱚ ᱡᱩᱫᱤ ᱢᱤᱫ ᱪᱷᱟᱹᱛᱨᱤ ᱨᱮ, ᱢᱟᱱᱮ ᱢᱤᱫ ᱪᱷᱟᱛᱟ, ᱢᱤᱫ ᱪᱟᱛᱚᱢ ᱞᱟᱛᱟᱨ ᱨᱮ ᱵᱟᱵᱚᱱ ᱦᱮᱡ ᱫᱟᱲᱮᱭᱟᱜᱼᱟ, ᱩᱱ ᱜᱷᱟᱹᱲᱤᱡ ᱟᱵᱚᱣᱟᱜ ᱡᱟᱦᱟᱸ ᱮᱴᱠᱮᱴᱚᱬᱮ ᱢᱮᱱᱟᱜᱼᱟ, ᱚᱱᱟ ᱫᱚ ᱚᱦᱚᱵᱚᱱ ᱥᱟᱦᱟ ᱫᱟᱲᱮᱭᱟᱜᱼᱟ᱾ ᱟᱫᱚ ᱟᱵᱚ ᱠᱚ ᱢᱮᱱᱛᱮ ᱫᱚ ᱚᱠᱚᱭ? ᱟᱵᱚ ᱠᱚ ᱢᱮᱱᱛᱮ ᱫᱚ ᱚᱠᱚᱭ? ᱠᱟᱛᱷᱟ ᱫᱚ ᱱᱚᱰᱮ ᱨᱟᱠᱟᱵ ᱠᱟᱱᱟ ᱛᱚ᱾ ᱦᱮᱸ? ᱟᱵᱚ ᱠᱚ ᱢᱮᱱᱛᱮ ᱫᱚ ᱵᱟᱢᱲᱮ ᱠᱚ ᱵᱟᱫ᱾ ᱵᱟᱢᱲᱮ ᱠᱚ ᱵᱟᱫ ᱠᱟᱛᱮ ᱡᱟᱦᱟᱸᱭ ᱠᱚ ᱢᱮᱱᱟᱜ ᱟᱠᱟᱫ ᱵᱚᱱᱟ ᱩᱱᱠᱩ ᱠᱚ᱾ ᱟᱫᱚ ᱱᱚᱜᱼᱚ ᱱᱟ ᱠᱟᱛᱷᱟ ᱫᱚ ᱢᱮᱱᱠᱷᱟᱱ ᱟᱢ ᱫᱚ ᱚᱠᱟᱨᱮᱢ ᱟᱸᱡᱚᱢ ᱠᱮᱫᱟ? ᱥᱤᱫᱩᱣᱟᱜ ᱢᱚᱪᱟ ᱠᱷᱚᱱ ᱟᱢ ᱫᱚᱢ ᱟᱸᱡᱚᱢ ᱠᱮᱫᱟ? ᱢᱮᱱ ᱫᱟᱲᱮᱭᱟᱹᱧ ᱛᱚ? ᱥᱮ ᱵᱮᱱᱟᱣ ᱠᱟᱛᱮ? ᱚᱱᱟ ᱫᱚ ᱚᱠᱟᱨᱮᱢ ᱧᱟᱢ ᱠᱟᱫᱟ? ᱥᱟᱹᱨᱤ ᱜᱮ ᱚᱱᱟ ᱠᱩᱠᱞᱤ ᱫᱚ ᱢᱮᱱᱟᱜ ᱛᱤᱧ ᱜᱮᱭᱟ ᱢᱚᱱ ᱨᱮ᱾ ᱦᱮᱞᱳ᱾ ᱦᱮᱞᱳ᱾ ᱥᱚᱢᱚᱭ ᱪᱟᱵᱟᱜ ᱮᱱᱟ᱾ ᱦᱮᱸ, ᱦᱮᱞᱳ᱾ ᱦᱮᱸ, ᱦᱮᱸ, ᱞᱟᱹᱭ ᱢᱮ᱾ ᱦᱮᱸ, ᱥᱩᱥᱟᱱᱛᱚ ᱵᱟᱹᱵᱩ ᱢᱮᱱᱟᱭᱟ ᱥᱮ ᱵᱟᱹᱱᱩᱭᱟ? ᱞᱟᱹᱭ ᱢᱮ᱾ ᱢᱮᱱᱟᱭᱟ, ᱢᱮᱱᱟᱭᱟ᱾ ᱚ, ᱦᱮᱸ᱾ ᱟᱫᱚ ᱚᱸᱰᱮ ᱠᱟᱛᱷᱟ ᱡᱟᱦᱟᱸ ᱴᱷᱮᱱ ᱨᱟᱠᱟᱵ ᱦᱮᱡ ᱞᱮᱱᱟ ᱡᱮ, ᱱᱚᱣᱟ ᱫᱚ ᱥᱤᱫᱩᱣᱟᱜ ᱠᱟᱛᱷᱟ ᱟᱢ ᱫᱚᱢ ᱟᱸᱡᱚᱢ ᱟᱠᱟᱫᱟ ᱠᱤ? ᱮᱱᱠᱷᱟᱱ ᱱᱚᱣᱟ ᱯᱨᱚᱥᱱᱚ, ᱚᱱᱠᱟᱱᱟᱜ ᱡᱩᱠᱛᱤ, ᱚᱱᱠᱟᱱᱟᱜ ᱯᱨᱚᱥᱱᱚ ᱨᱟᱠᱟᱵ ᱜᱮ ᱢᱤᱫᱴᱮᱱ ᱟᱹᱰᱤ ᱵᱚᱠᱟᱢᱤ ᱠᱟᱛᱷᱟ ᱠᱟᱱᱟ᱾ ᱟᱫᱚ ᱱᱚᱣᱟ ᱫᱚ ᱤᱧ ᱢᱤᱫᱴᱮᱱ ᱛᱚᱛᱛᱷᱚ ᱯᱨᱚᱢᱟᱱ ᱠᱷᱚᱱᱤᱧ ᱞᱟᱹᱭ ᱮᱫᱟ᱾ ᱥᱤ ᱳ ᱵᱳᱰᱤᱱ, ᱡᱟᱦᱟᱸᱭ ᱫᱚ ᱱᱩᱭ ᱱᱚᱨᱣᱮ ᱨᱮᱱ ᱢᱤᱫᱴᱮᱱ ᱯᱚᱱᱰᱤᱛ ᱦᱚᱲ, ᱡᱟᱦᱟᱸ ᱫᱚ ᱱᱚᱰᱮ ᱵᱷᱟᱨᱚᱛ ᱫᱤᱥᱚᱢ ᱨᱮ ᱦᱮᱡ ᱠᱟᱛᱮ ᱦᱚᱲ ᱦᱚᱯᱚᱱ ᱥᱟᱶ ᱢᱮᱥᱟ ᱠᱟᱛᱮ ᱦᱚᱲ ᱦᱚᱯᱚᱱᱟᱜ ᱟᱹᱨᱤᱪᱟᱹᱞᱤ ᱨᱟᱭᱨᱤᱛ ᱟᱯᱱᱟᱨ ᱠᱟᱛᱮ, ᱱᱚᱣᱟ ᱫᱤᱥᱚᱢ ᱨᱮᱱ ᱦᱚᱲ ᱦᱚᱯᱚᱱᱟᱜ ᱨᱚᱲ ᱟᱯᱱᱟᱨ ᱠᱟᱛᱮ, ᱥᱮᱬᱟ ᱠᱟᱛᱮ, ᱦᱚᱲ ᱦᱚᱯᱚᱱ ᱞᱟᱹᱜᱤᱫ ᱡᱟᱦᱟᱸ ᱢᱤᱫᱴᱮᱱ ᱮ ᱠᱟᱹᱢᱤ ᱠᱟᱫᱟ, ᱡᱟᱦᱟᱸ ᱫᱚ ᱱᱤᱛ ᱦᱟᱹᱵᱤᱡ ᱛᱮ ᱜᱚᱴᱟ ᱫᱷᱟᱹᱨᱛᱤ ᱨᱮᱱ ᱡᱟᱦᱟᱸ ᱛᱤᱱᱟᱹᱜ ᱦᱚᱲ ᱦᱚᱯᱚᱱ ᱢᱮᱱᱟᱜ ᱠᱚᱣᱟ, ᱵᱟᱠᱚ ᱫᱟᱲᱮ ᱠᱟᱣᱫᱟ᱾ ᱚᱱᱠᱟᱱ ᱢᱤᱫᱴᱮᱱ ᱦᱚᱲ ᱦᱚᱯᱚᱱ ᱨᱮᱱ ᱢᱤᱫᱴᱮᱱ, ᱤᱧ ᱫᱩᱧ ᱢᱮᱱᱟ, ᱥᱤ ᱳ ᱵᱳᱰᱤᱱ ᱥᱟᱦᱮᱵᱽ ᱫᱚ ᱢᱤᱫᱴᱮᱱ ᱦᱤᱨᱟᱹ ᱢᱟᱹᱱᱤᱠ ᱠᱟᱱᱟᱭ, ᱡᱟᱦᱟᱸᱭ ᱠᱟᱹᱢᱤ ᱦᱚᱴᱚ ᱠᱟᱫᱟ ᱱᱩᱠᱩ ᱞᱟᱹᱜᱤᱫ ᱛᱮ᱾ ᱛᱚ ᱩᱱᱤᱭᱟᱜ ᱢᱤᱫᱴᱮᱱ ᱪᱤᱴᱷᱤ, ᱡᱟᱦᱟᱸ ᱫᱚ ᱥᱟᱱᱛᱟᱞ ᱰᱤᱠᱥᱱᱟᱨᱤ ᱢᱚᱬᱮ ᱠᱷᱚᱱᱰᱚ ᱵᱷᱚᱞᱤᱭᱟᱢ ᱨᱮᱱᱟᱜ ᱠᱟᱱᱟ᱾ ᱢᱚᱬᱮ ᱠᱷᱚᱱᱰᱚ ᱵᱷᱚᱞᱤᱭᱟᱢ ᱨᱮᱱᱟᱜ ᱠᱟᱱᱟ᱾ ᱚᱱᱟ ᱯᱩᱛᱷᱤ ᱠᱚᱫᱚ ᱡᱚᱛᱚ ᱤᱧ ᱴᱷᱮᱱ ᱢᱮᱱᱟᱜᱼᱟ, ᱦᱟᱛᱟᱣ ᱠᱟᱹᱫᱟᱹᱧ᱾ ᱟᱪᱪᱷᱟ᱾ ᱟᱫᱚ ᱚᱱᱟ ᱢᱤᱫᱴᱮᱱ ᱚᱱᱟᱨᱮ ᱞᱟᱹᱭ ᱫᱟᱭ, ᱥᱤᱫᱩᱣᱟᱜ ᱠᱟᱛᱷᱟᱭ ᱞᱟᱹᱭ ᱫᱟᱭ, ᱥᱤᱫᱩᱣᱟᱜ ᱠᱟᱛᱷᱟ᱾ ᱟᱪᱪᱷᱟ, ᱯᱩᱨᱟᱹᱴᱟ ᱠᱳᱴᱮᱥᱚᱱ ᱠᱟᱛᱮ ᱞᱟᱹᱭ ᱢᱮᱥᱮ᱾ ᱦᱮᱸ, ᱯᱩᱨᱟᱹ ᱠᱳᱴᱮᱥᱚᱱ ᱡᱟᱦᱟᱸ ᱥᱤᱫᱩᱣᱟᱜ ᱚᱱᱠᱟ᱾ ᱢᱟᱱᱮ, ᱦᱮᱸ, ᱱᱚᱣᱟ ᱫᱚ ᱟᱫᱚ ᱤᱝᱨᱮᱡᱤ ᱛᱮ ᱢᱮᱱᱟᱜ ᱛᱚ ᱵᱟᱹᱵᱩ, ᱦᱮᱸ, ᱟᱫᱚ ᱱᱤᱛᱚᱜ ᱫᱚ ᱵᱟᱹᱧ ᱞᱟᱹᱭ ᱫᱟᱲᱮᱭᱟᱢ ᱠᱟᱱᱟ ᱛᱚ, ᱦᱮᱸ, ᱤᱝᱨᱮᱡᱤ ᱛᱮ᱾ ᱚᱱᱟ ᱫᱚ ᱤᱝᱨᱮᱡᱤ ᱛᱮ ᱢᱮᱱᱟᱜᱼᱟ᱾ ᱟᱫᱚ ᱚᱱᱟ ᱨᱮᱱᱟᱜ ᱥᱟᱱᱛᱟᱲᱤ ᱫᱚ ᱱᱚᱣᱟ ᱠᱟᱱᱟ ᱡᱮ ᱟᱵᱚ ᱠᱚ ᱢᱤᱫ ᱪᱷᱟᱹᱛᱨᱤ ᱨᱮ, ᱦᱮᱸ, ᱡᱩᱫᱤ ᱵᱟᱵᱚᱱ ᱦᱮᱡ ᱫᱟᱲᱮᱭᱟᱜᱼᱟ, ᱩᱱ ᱜᱷᱟᱹᱲᱤᱡ ᱟᱵᱚᱣᱟᱜ ᱮᱴᱠᱮᱴᱚᱬᱮ ᱚᱦᱚᱵᱚᱱ ᱥᱟᱦᱟ ᱫᱟᱲᱮ ᱠᱮᱭᱟ᱾ ᱚᱸᱰᱮ ᱫᱚ ᱠᱟᱥᱴ ᱥᱚᱵᱫᱚᱭ ᱵᱮᱵᱚᱦᱟᱨ ᱠᱟᱫᱟ, ᱢᱤᱫ ᱠᱟᱥᱴ ᱨᱮ ᱵᱟᱵᱚᱱ ᱦᱮᱡ ᱞᱮᱱᱠᱷᱟᱱ, ᱦᱮᱸ᱾ ᱟᱪᱪᱷᱟ, ᱟᱵᱚ ᱠᱚ ᱢᱤᱫ ᱪᱷᱟᱹᱛᱨᱤ ᱨᱮ ᱠᱟᱥᱴ ᱢᱮᱱᱛᱮ ᱫᱚ ᱪᱮᱫ ᱞᱮᱠᱟ? ᱱᱚᱜᱼᱚᱭ ᱡᱮ ᱟᱵᱚ ᱫᱚ ᱟᱹᱰᱤ ᱚᱠᱚᱡ ᱠᱟᱥᱴ ᱨᱮ ᱦᱟᱹᱴᱤᱧ ᱢᱮᱱᱟᱜ ᱵᱚᱱᱟ ᱵᱟᱹᱵᱩ᱾ ᱧᱮᱞ ᱢᱮ, ᱟᱵᱚ ᱛᱚ ᱟᱹᱰᱤ ᱚᱠᱚᱡ ᱠᱟᱥᱴ ᱨᱮ ᱦᱟᱹᱴᱤᱧ ᱢᱮᱱᱟᱜ ᱵᱚᱱᱟ, ᱦᱮᱸ ᱥᱮ ᱵᱟᱝ? ᱟᱹᱰᱤ ᱚᱠᱚᱡ ᱠᱟᱥᱴ ᱨᱮ ᱦᱟᱹᱴᱤᱧ ᱢᱮᱱᱟᱜ ᱵᱚᱱᱟ, ᱟᱹᱰᱤ ᱚᱠᱚᱡ ᱡᱟᱹᱛ ᱨᱮ, ᱟᱹᱰᱤ ᱚᱠᱚᱡ ᱡᱟᱹᱛ ᱨᱮ ᱦᱟᱹᱴᱤᱧ ᱦᱮᱱᱟᱜ ᱟᱠᱟᱫ ᱵᱚᱱᱟ, ᱵᱟᱢᱲᱮ ᱠᱚ ᱦᱟᱹᱴᱤᱧ ᱟᱠᱟᱫ ᱵᱚᱱᱟ ᱠᱟᱛᱷᱟ ᱫᱚ, ᱦᱮᱸ᱾ ᱛᱚ ᱚᱱᱟ ᱤᱝᱨᱮᱡᱤ ᱛᱮ ᱠᱟᱥᱴ ᱥᱚᱵᱫᱚ ᱢᱤᱫᱴᱮᱱ ᱯᱨᱚᱭᱳᱜᱽ ᱢᱮᱱᱟᱜᱼᱟ ᱚᱸᱰᱮ᱾ ᱚᱸᱰᱮ ᱠᱟᱥᱴ ᱥᱚᱵᱫᱚ ᱚᱸᱰᱮ ᱢᱮᱱᱟᱜᱼᱟ? ᱦᱮᱸ, ᱠᱟᱥᱴ ᱥᱚᱵᱫᱚ ᱯᱨᱚᱭᱳᱜᱽ ᱢᱮᱱᱟᱜᱼᱟ, ᱠᱟᱥᱴ᱾ ᱦᱮᱸ᱾ ᱟᱪᱪᱷᱟ, ᱚᱱᱟ ᱞᱟᱭᱤᱱ ᱵᱩᱡᱽ ᱫᱟᱢ? ᱦᱮᱸ᱾ ᱚᱱᱟ ᱞᱟᱭᱤᱱ ᱠᱤᱱᱛᱩ ᱤᱧᱟᱹᱜ ᱫᱚᱨᱠᱟᱨ ᱛᱤᱧ, ᱚᱱᱟ ᱞᱟᱭᱤᱱ ᱤᱝᱨᱮᱡᱤ ᱥᱮᱫ ᱡᱟᱦᱟᱸ ᱠᱟᱱᱟ᱾ ᱦᱮᱸ, ᱟᱫᱚ ᱱᱤᱛᱚᱜ ᱛᱚ ᱥᱚᱸᱜᱮ ᱥᱚᱸᱜᱮ ᱯᱩᱛᱷᱤ ᱫᱚ ᱵᱟᱹᱱᱩᱜ ᱠᱟᱜ ᱛᱤᱧᱟᱹ, ᱟᱹᱰᱤ ᱦᱮᱸ, ᱴᱷᱤᱠ ᱜᱮᱭᱟ, ᱵᱟᱹᱱᱩᱜ ᱨᱮᱦᱚᱸ ᱯᱚᱨᱮ ᱛᱮᱦᱚᱸ ᱚᱱᱟ ᱫᱚ ᱤᱢᱟᱹᱧ ᱢᱮ ᱟᱨᱠᱤ᱾ ᱦᱮᱸ, ᱢᱤᱫᱴᱮᱱ ᱵᱷᱚᱞᱤᱭᱟᱢ ᱨᱮᱱᱟᱜ 700-800 ᱠᱟᱛᱮ ᱥᱟᱠᱟᱢ, ᱵᱩᱡᱽ ᱫᱟᱲᱮᱭᱟᱜ ᱠᱟᱱᱟ? ᱢᱟᱱᱮ ᱩᱱᱤᱭᱟᱜ ᱡᱟᱦᱟᱸ ᱵᱷᱚᱞᱤᱭᱟᱢ, ᱢᱟᱱᱮ 4000 ᱥᱟᱠᱟᱢ ᱯᱨᱟᱭ, ᱚᱱᱟ ᱯᱟᱸᱪ ᱠᱷᱚᱸᱰ ᱨᱮᱱᱟᱜ᱾ ᱦᱮᱸ, ᱯᱚᱭᱮ ᱵᱩᱰᱤᱧᱟᱜ ᱵᱳᱭ ᱧᱟᱢ ᱠᱟᱫᱟ ᱡᱮ ᱥᱟᱱᱛᱟᱲ ᱛᱮ ᱵᱤᱨᱟᱴ ᱞᱟᱹᱴᱩ, ᱩᱱᱤ ᱜᱮ ᱥᱚᱵᱪᱮᱭᱮ ᱵᱮᱥᱤ ᱚᱞ ᱫᱟᱲᱮ ᱠᱟᱫᱟ ᱥᱟᱱᱛᱟᱲ ᱛᱮᱫᱚ᱾ ᱦᱮᱸ᱾ ᱢᱟᱱᱮ ᱤᱝᱨᱮᱡᱤ ᱢᱩᱫᱽ ᱨᱮᱫᱚ᱾ ᱦᱮᱸ᱾ ᱟᱫᱚ ᱩᱱᱤᱭᱟᱜ ᱵᱳᱭ ᱢᱮᱫ ᱛᱮᱦᱚᱸ ᱮᱠᱷᱚᱱ ᱯᱚᱨᱡᱚᱱᱛᱚ ᱟᱹᱣᱨᱤᱧ ᱧᱮᱞᱟ, ᱜᱟᱞᱢᱟᱨᱟᱣ ᱜᱤᱧ ᱟᱸᱡᱚᱢ ᱮᱫᱟ, ᱟᱢ ᱪᱮᱫ ᱠᱚᱢ ᱜᱟᱞᱢᱟᱨᱟᱣ ᱞᱟᱹᱭ ᱠᱟᱫᱤᱧ ᱚᱱᱠᱟ ᱜᱮ ᱟᱸᱡᱚᱢ ᱫᱟᱹᱧ᱾ ᱦᱮᱸ, ᱵᱟᱝ, ᱚᱱᱟ ᱫᱚ ᱱᱚᱝᱠᱟ, ᱚᱱᱟ ᱢᱚᱛᱚ ᱫᱚ ᱵᱟᱝᱟ, ᱥᱩᱫᱷᱩ ᱰᱤᱠᱥᱱᱟᱨᱤ ᱢᱚᱛᱚ ᱫᱚ ᱵᱟᱝ, ᱟᱵᱚᱣᱟᱜ ᱠᱟᱥᱴᱚᱢᱟᱨᱤ ᱞᱚ, ᱟᱵᱚᱣᱟᱜ ᱟᱹᱨᱤᱪᱟᱹᱞᱤ, ᱱᱚᱣᱟ ᱯᱟᱹᱨᱥᱤ ᱨᱮᱱᱟᱜ ᱵᱮᱠᱚᱨᱚᱱ, ᱱᱚᱣᱟ ᱠᱟᱹᱢᱤ ᱨᱮᱱᱟᱜ ᱠᱩᱫᱩᱢ ᱠᱟᱹᱦᱱᱤ, ᱱᱚᱣᱟ ᱯᱟᱹᱨᱥᱤ ᱨᱮᱱᱟᱜ ᱜᱟᱢ ᱠᱟᱹᱦᱱᱤ, ᱟᱨ ᱚᱱᱟ ᱦᱩᱞ ᱪᱮᱛᱟᱱ ᱨᱮ, ᱥᱟᱱᱛᱟᱲ ᱦᱩᱞ ᱪᱮᱛᱟᱱ ᱨᱮ ᱚᱞ ᱢᱮᱱᱟᱜᱼᱟ᱾ ᱟᱪᱪᱷᱟ᱾ ᱦᱮᱸ, ᱢᱮᱱᱠᱷᱟᱱ ᱫᱩᱠ ᱨᱮᱱᱟᱜ ᱠᱟᱛᱷᱟ ᱡᱚᱛᱚ ᱠᱷᱚᱱᱟᱜ, ᱚᱱᱟ ᱫᱚ ᱚᱥᱞᱳ ᱨᱮᱜᱮ ᱡᱚᱛᱚ ᱢᱟᱭᱠᱨᱳ ᱯᱷᱤᱞᱢ ᱠᱟᱛᱮ ᱢᱮᱱᱟᱜᱼᱟ᱾ ᱢᱮᱱᱠᱷᱟᱱ ᱚᱠᱚᱭ ᱟᱹᱜᱩᱭ ᱛᱟᱵᱚᱱᱟ ᱚᱱᱟ ᱠᱚ ᱥᱚᱢᱯᱚᱫ ᱵᱷᱟᱨᱚᱛ ᱫᱤᱥᱚᱢ ᱛᱮ? ᱟᱢ ᱤᱧᱮᱢ ᱫᱟᱲᱮᱭᱟᱜᱼᱟ? ᱠᱤᱝᱵᱟ ᱥᱚᱨᱠᱟᱨ ᱡᱩᱫᱤ ᱠᱩᱨᱩᱢᱩᱴᱩ ᱵᱟᱭ ᱦᱟᱛᱟᱣᱟ? ᱵᱟᱝ, ᱛᱷᱚᱲᱟ ᱛᱷᱚᱲᱟ ᱢᱤᱥᱨᱟᱢ ᱥᱟᱦᱮᱵᱽ ᱴᱷᱮᱱ ᱪᱟᱞᱟᱣ ᱠᱟᱛᱮ ᱟᱹᱜᱩᱭᱮᱫᱟ᱾ ᱛᱷᱚᱲᱟ ᱛᱷᱚᱲᱟ ᱠᱚ ᱮᱢᱟᱭ ᱠᱟᱱᱟ ᱠᱚ, ᱚᱸᱰᱮ ᱠᱚᱭᱮᱠᱴᱤ ᱠᱟᱹᱢᱤ ᱦᱚᱲ ᱢᱮᱱᱟᱜ ᱠᱟᱜ ᱠᱚᱣᱟ, ᱩᱱᱤ ᱛᱷᱚᱲᱟ ᱛᱷᱚᱲᱟ ᱚᱸᱰᱮ ᱚᱥᱞᱳ ᱵᱤᱥᱥᱚᱵᱤᱫᱽᱫᱟᱞᱚᱭ ᱨᱮᱱᱟᱜ ᱠᱤᱪᱷᱩ ᱠᱤᱪᱷᱩ ᱠᱚᱯᱤ ᱢᱟᱡᱷᱮ ᱛᱷᱚᱲᱟ ᱛᱷᱚᱲᱟ ᱠᱚ ᱮᱢᱟᱭ ᱠᱟᱱᱟ ᱠᱚ, ᱢᱟᱱᱮ ᱢᱤᱫ ᱫᱷᱟᱣ ᱨᱮ ᱵᱟᱠᱚ ᱮᱢᱟᱭ ᱠᱟᱱᱟ ᱠᱚ᱾ ᱚᱱᱟ ᱫᱚ ᱞᱟᱹᱭ ᱢᱮ᱾ ᱴᱷᱤᱠ ᱜᱮ ᱢᱮᱱᱟᱜᱼᱟ ᱚᱸᱰᱮ᱾ ᱦᱮᱸ᱾ ᱦᱮᱸ, ᱟᱸᱡᱚᱢᱮᱫ ᱛᱟᱦᱮᱱᱤᱧ᱾ ᱦᱮᱸ, ᱯᱨᱤᱛᱷᱤᱵᱤ ᱥᱚᱢᱯᱚᱫ ᱡᱟᱦᱟᱸᱭ ᱫᱚᱦᱚ ᱦᱚᱴᱚ ᱠᱟᱫᱟ, ᱚᱱᱟ ᱦᱚᱛᱮᱡ ᱛᱮ ᱢᱤᱫ ᱠᱟᱛᱷᱟ ᱛᱤᱧ ᱢᱮᱱᱫᱟ, ᱵᱳᱰᱤᱝ ᱥᱟᱦᱮᱵᱽ ᱡᱟᱦᱟᱸ ᱦᱚᱲ ᱦᱚᱯᱚᱱ ᱞᱟᱹᱜᱤᱫ ᱮ ᱠᱟᱹᱢᱤ ᱦᱚᱴᱚ ᱠᱟᱫᱟ, ᱩᱱᱤ ᱫᱚ ᱦᱚᱲ ᱦᱚᱯᱚᱱ ᱨᱮᱱ ᱢᱤᱫᱴᱮᱱ ᱥᱤᱧ ᱪᱟᱸᱫᱳ ᱞᱮᱠᱟᱱᱤᱡ ᱦᱚᱲ ᱠᱟᱱᱟᱭ᱾ ᱦᱮᱸ, ᱟᱫᱚ ᱡᱟᱭᱦᱳᱠ, ᱩᱱᱤᱭᱟᱜ ᱚᱱᱟ ᱯᱩᱛᱷᱤ ᱠᱷᱚᱱ ᱜᱮ ᱚᱱᱟ ᱠᱟᱛᱷᱟ ᱫᱚ ᱤᱧ ᱫᱚᱧ ᱞᱟᱹᱭ ᱠᱮᱫᱟ᱾ ᱦᱮᱸ, ᱚᱱᱟ ᱥᱤᱫᱩᱣᱟᱜ ᱢᱤᱫᱴᱮᱱ ᱥᱯᱤᱪ ᱮ ᱮᱢ ᱠᱟᱫᱟ, ᱡᱮ ᱥᱤᱫᱩᱣᱟᱜ ᱥᱯᱤᱪ, ᱢᱟᱱᱮ ᱱᱚᱜᱼᱚ ᱱᱟ ᱥᱤᱫᱩᱭ ᱞᱟᱹᱭ ᱮᱫᱟ ᱡᱮ ᱟᱵᱚ ᱡᱩᱫᱤ ᱢᱤᱫ ᱠᱟᱥᱴ ᱨᱮ ᱵᱟᱵᱚᱱ ᱦᱮᱡ ᱫᱟᱲᱮᱭᱟᱜᱼᱟ, ᱮᱸᱰᱮᱠᱷᱟᱱ ᱟᱵᱚᱣᱟᱜ ᱮᱴᱠᱮᱴᱚᱬᱮ ᱨᱮᱱᱟᱜ ᱫᱚ ᱚᱦᱚᱵᱚᱱ ᱥᱟᱦᱟ ᱫᱟᱲᱮ ᱠᱮᱭᱟ᱾ ᱟᱫᱚ ᱪᱮᱫ ᱠᱷᱟᱹᱛᱤᱨ ᱛᱮ ᱟᱵᱚ ᱧᱮᱞ ᱢᱮ, ᱚᱱᱮ ᱩᱱ ᱥᱚᱢᱚᱭ ᱡᱟᱦᱟᱸ ᱦᱩᱞ ᱦᱩᱭ ᱞᱮᱱᱟ, ᱚᱸᱰᱮ ᱫᱚ ᱞᱮᱠᱷᱟᱛᱮ ᱦᱚᱲ ᱦᱚᱯᱚᱱ ᱥᱟᱸᱜᱮ ᱠᱚ ᱛᱟᱦᱮᱸ ᱠᱟᱱᱟ᱾ ᱟᱨ ᱱᱚᱣᱟ ᱡᱟᱦᱟᱸ ᱟᱹᱭᱩᱨ ᱨᱮᱫᱚ ᱥᱤᱫᱩ ᱠᱟᱹᱱᱦᱩ, ᱪᱟᱸᱫᱽ ᱵᱷᱟᱭᱨᱳ ᱥᱟᱶᱛᱮ ᱩᱱ ᱥᱚᱢᱚᱭ ᱨᱮᱱ ᱡᱟᱦᱟᱸᱭ ᱠᱚ ᱯᱟᱨᱜᱟᱱᱟ ᱠᱚ ᱛᱟᱦᱮᱸ ᱠᱟᱱᱟ, ᱱᱩᱠᱩ ᱠᱚ ᱠᱚᱨᱟᱣ ᱟᱠᱟᱫᱟ᱾ ᱡᱮᱦᱮᱛᱩ ᱱᱩᱠᱩ ᱫᱚ ᱥᱚᱝᱠᱷᱟ ᱛᱮᱠᱚ ᱜᱚᱨᱤᱥᱴᱷᱚ, ᱱᱚᱣᱟ ᱜᱮ ᱥᱟᱵᱷᱟᱵᱤᱠ, ᱩᱱᱠᱩ ᱠᱚ ᱦᱟᱛᱟᱣᱟ, ᱱᱚᱣᱟ ᱜᱮᱛᱚ ᱱᱤᱭᱚᱢ ᱠᱟᱱᱟ, ᱦᱮᱸ ᱥᱮ? ᱟᱫᱚ ᱚᱱᱟ ᱞᱮᱠᱟ ᱛᱮᱜᱮ ᱦᱚᱭᱛᱚ ᱚᱱᱟ ᱫᱚ ᱛᱟᱭᱚᱢ ᱫᱟᱨᱟᱢ ᱡᱮ ᱢᱤᱫᱴᱮᱱ ᱥᱟᱱᱛᱟᱲ ᱦᱩᱞ ᱠᱚ ᱧᱩᱛᱩᱢ ᱠᱟᱣᱫᱟ᱾ ᱚᱱᱟᱜᱮ ᱥᱩᱥᱟᱱᱛᱚ ᱵᱟᱹᱵᱩ ᱮᱱᱟᱱ, ᱦᱮᱸ, ᱥᱩᱥᱟᱱᱛᱚ ᱵᱟᱹᱵᱩ ᱮᱱᱟᱱ ᱚᱱᱟᱜᱤᱧ ᱢᱮᱛᱟᱭ ᱠᱟᱱ ᱛᱟᱦᱮᱸᱱ, ᱮᱱᱠᱷᱟᱱ ᱢᱤᱫ ᱡᱚᱠᱷᱚᱱ ᱞᱤᱧ ᱜᱟᱞᱢᱟᱨᱟᱣ ᱠᱮᱫᱟ᱾ ᱞᱮᱠᱤᱱ ᱤᱧ ᱡᱟᱦᱟᱸ ᱱᱚᱰᱮᱧ ᱵᱩᱡᱽ ᱠᱮᱫᱟ, ᱱᱚᱰᱮ ᱫᱚ ᱠᱟᱱᱟ, ᱱᱚᱰᱮ ᱥᱟᱱᱛᱟᱞ ᱦᱩᱞ ᱢᱮᱱ ᱠᱟᱛᱮ ᱵᱚᱨᱚᱝ ᱪᱚᱠᱚ ᱤᱛᱤᱦᱟᱥᱠᱟᱨ ᱚᱱᱮᱠ ᱠᱚ ᱠᱟᱹᱴᱤᱡ ᱟᱠᱟᱫᱟ ᱠᱚ, ᱤᱛᱤᱦᱟᱥ ᱨᱮᱭᱟᱜ ᱠᱟᱛᱷᱟ ᱛᱮᱫ, ᱤᱛᱤᱦᱟᱥ ᱨᱮᱭᱟᱜ ᱵᱷᱮᱫ ᱛᱮᱫ᱾